ᱵᱩᱡᱷᱟᱹᱣ ᱠᱮᱜᱼᱟᱢ ᱩᱯᱟᱹᱞ ᱵᱟᱦᱟ? ᱦᱮᱸ᱾ ᱟᱢ ᱵᱮᱜᱚᱨ, ᱦᱮᱸ᱾ ᱵᱩᱡᱷᱟᱹᱣ, ᱟᱢ ᱵᱮᱜᱚᱨ ᱱᱚᱣᱟ ᱫᱷᱟᱹᱨᱛᱤ ᱯᱩᱨᱤ ᱨᱮ ᱵᱟᱧᱪᱟᱜ ᱫᱚ ᱟᱹᱰᱤ ᱠᱚᱥᱴᱚ ᱜᱮᱭᱟ᱾ ᱵᱩᱡᱷᱟᱹᱣ ᱠᱮᱜᱼᱟᱢ ᱠᱟᱨᱥᱮᱞᱟ? ᱦᱮᱸ᱾ ᱤᱧ ᱦᱚᱸ ᱥᱮ, ᱦᱮᱸ᱾ ᱟᱢ ᱵᱮᱜᱚᱨ, ᱦᱮᱸ᱾ ᱵᱟᱧᱪᱟᱜ ᱫᱚ ᱱᱚᱣᱟ ᱫᱷᱟᱹᱨᱛᱤ ᱯᱩᱨᱤ ᱫᱚ ᱟᱹᱰᱤ ᱠᱚᱥᱴᱚ ᱜᱮᱭᱟ᱾ ᱟᱹᱰᱤ ᱠᱚᱥᱴᱚ ᱥᱮ? ᱦᱮᱸ᱾ ᱡᱟᱦᱟᱸ ᱛᱤᱥ ᱠᱷᱚᱡ ᱞᱟᱝ ᱫᱩᱞᱟᱹᱲ ᱠᱟᱜ, ᱦᱮᱸ? ᱦᱮᱸ᱾ ᱢᱤᱫ ᱵᱮᱲᱟ ᱦᱚᱸ ᱟᱢ ᱪᱷᱟᱹᱲᱤ ᱠᱟᱛᱮ ᱵᱟᱹᱧ ᱛᱟᱦᱮᱸ ᱫᱟᱲᱮᱭᱟᱜ ᱠᱟᱱᱟ᱾ ᱤᱧ ᱦᱚᱸ ᱵᱟ ᱪᱮᱛᱟ, ᱚᱱᱟᱛᱮ ᱠᱷᱟᱹᱞᱤ ᱥᱮᱛᱟᱜ ᱟᱹᱭᱩᱵ ᱟᱢᱟᱜ ᱠᱟᱛᱷᱟ ᱜᱤᱧ ᱩᱭᱦᱟᱹᱨᱮᱜᱼᱟ ᱟᱨ ᱟᱢ ᱴᱷᱮᱱ ᱜᱤᱧ ᱫᱟᱹᱲ ᱦᱤᱡᱩᱜ ᱠᱟᱱᱟ᱾ ᱥᱟᱹᱨᱤ ᱪᱮ? ᱟᱨ ᱵᱟ ᱪᱮᱛᱟ᱾ ᱪᱮᱫ ᱤᱧ ᱪᱤᱠᱟᱹᱭᱟ? ᱢᱮᱱᱠᱷᱟᱱ ᱟᱹᱰᱤ ᱴᱮᱱᱥᱚᱱ ᱨᱮ ᱦᱤᱱᱟᱹᱧᱟ ᱢᱤᱫ ᱦᱚᱲ ᱵᱟᱠᱷᱨᱟ᱾ ᱢᱤᱫ ᱦᱚᱲ? ᱚᱠᱚᱭ ᱢᱤᱫ ᱦᱚᱲ? ᱟᱹᱰᱤ ᱴᱮᱱᱥᱚᱱ ᱨᱮ ᱫᱤᱱ ᱦᱤᱞᱳᱜ ᱜᱮ ᱜᱟᱰᱟ ᱥᱮᱱᱮ ᱦᱤᱡᱩᱜ ᱠᱟᱱᱟᱭ ᱩᱱᱤ, ᱩᱱᱤ ᱚᱠᱚᱭ ᱢᱟᱥᱮ? ᱚᱠᱚᱭ? ᱴᱮᱢᱵᱚ᱾ ᱩᱱᱤ ᱴᱮᱢᱵᱚ ᱟᱢᱮ ᱠᱩᱥᱤᱭᱟᱢ ᱠᱟᱱᱟ᱾ ᱦᱮᱸ᱾ ᱦᱮᱸ᱾ ᱩᱱᱤ ᱛᱟᱲᱟᱜ ᱟᱢ ᱠᱟᱱᱟᱭ ᱫᱤᱱ ᱦᱤᱞᱳᱜ᱾ ᱛᱚᱵᱮ ᱤᱧ ᱫᱚ ᱩᱱᱟᱹᱜ ᱪᱚᱨᱚᱠᱟ? ᱠᱩᱥᱤᱜ ᱠᱟᱱᱟᱢ, ᱛᱟᱵᱟ ᱩᱛᱟᱹᱨ ᱢᱮᱭᱟ ᱞᱟᱝ᱾ ᱟᱢ ᱫᱚ ᱤᱧᱮᱢ ᱠᱩᱥᱤ ᱠᱟᱣᱫᱤᱧᱟ ᱥᱮ? ᱦᱳᱭ᱾ ᱟᱨ ᱴᱮᱢᱵᱚ ᱥᱮᱱ ᱪᱮᱫᱟᱜ ᱮᱢ ᱠᱚᱭᱚᱜ? ᱟᱫᱚ ᱩᱱᱤ ᱦᱚᱸ ᱠᱩᱥᱤ ᱠᱟᱣᱫᱤᱧᱟ ᱥᱮ, ᱚᱱᱟᱛᱮ ᱩᱱᱤ ᱴᱷᱮᱱᱤᱧ ᱠᱚᱭᱚᱜ ᱧᱚᱜ᱾ ᱴᱮᱢᱵᱚ ᱡᱩᱫᱤ ᱟᱨ ᱢᱤᱫ ᱫᱤᱱᱤᱧ ᱧᱟᱢᱮᱭᱟ, ᱯᱩᱨᱟᱹ ᱞᱤᱢᱵᱩᱱ ᱩᱛᱟᱹᱨᱮᱭᱟᱹᱧ ᱦᱟᱸᱜ ᱩᱱᱤ ᱫᱚ᱾ ᱦᱚᱸ, ᱡᱟᱦᱟᱸ ᱠᱟᱱ ᱜᱮ, ᱩᱱᱤ ᱴᱮᱢᱵᱚᱜᱟᱜ ᱠᱟᱛᱷᱟ ᱠᱚᱫᱚ ᱟᱞᱚᱢ ᱞᱟᱹᱭᱟ, ᱟᱞᱟᱝᱟᱜ ᱠᱟᱛᱷᱟ ᱞᱟᱹᱭ ᱢᱮ᱾ ᱵᱟᱝᱟ, ᱩᱱᱤᱭᱟᱜ ᱢᱮᱱᱫᱚ ᱟᱢ ᱫᱚ ᱢᱚᱱᱮ ᱢᱚᱱᱮ ᱛᱮᱢ ᱠᱩᱥᱤᱭᱟᱭ ᱠᱟᱱᱟ ᱪᱮᱫ ᱪᱚ? ᱵᱟᱝᱟ᱾ ᱦᱮᱸ? ᱵᱟᱝᱟ, ᱠᱟᱨᱥᱟᱞᱟ ᱵᱤᱱᱟ ᱤᱧ ᱫᱚ ᱯᱩᱨᱟᱹ ᱡᱤᱵᱚᱱ ᱟᱫᱷᱩᱨᱟ᱾ ᱦᱮᱸ? ᱠᱟᱨᱥᱟᱞᱟ ᱵᱤᱞᱟ, ᱠᱟᱨᱥᱟᱞᱟ ᱵᱤᱱᱟ ᱩᱯᱟᱹᱞ ᱵᱟᱦᱟ, ᱩᱯᱟᱹᱞ ᱵᱤᱞᱟ, ᱩᱯᱟᱹᱞ ᱵᱟᱦᱟ ᱵᱤᱱᱟ ᱠᱟᱨᱥᱟᱞᱟ᱾ ᱵᱟᱹᱧ ᱨᱚᱲ ᱫᱟᱲᱮᱭᱟᱜ ᱠᱟᱱᱟ ᱚᱱᱟ ᱦᱚᱸ᱾ ᱦᱮᱸ, ᱢᱟ ᱠᱷᱟᱹᱞᱤ ᱦᱤᱱᱫᱤ ᱨᱚᱲ ᱵᱟᱹᱧ ᱵᱟᱲᱟᱭᱟ ᱥᱮ ᱩᱱᱟᱹᱜ᱾ ᱦᱮᱸ᱾ ᱠᱟᱨᱥᱟᱞᱟ ᱵᱤᱱᱟ ᱩᱯᱟᱹᱞ ᱵᱟᱦᱟ, ᱩᱯᱟᱹᱞ ᱵᱟᱦᱟ ᱵᱤᱱᱟ ᱠᱟᱨᱥᱟᱞᱟ᱾ ᱠᱟᱨᱥᱟᱞᱟ᱾ ᱟᱨ ᱴᱮᱢᱵᱚ ᱵᱤᱪ ᱢᱮ ᱟᱭᱮᱜᱟ ᱛᱚ ᱠᱟᱴ ᱰᱟᱞᱮᱜᱟ᱾ ᱵᱟᱝᱟ, ᱪᱮᱫᱟᱜ ᱥᱮ ᱦᱚᱲᱟᱜ ᱢᱤᱫᱴᱮᱡ ᱡᱤᱵᱚᱱᱮᱢ ᱤᱫᱤ ᱛᱟᱭᱟ ᱥᱮ ᱪᱮᱫ? ᱚᱱᱟ ᱜᱮᱛᱚ ᱤᱧ ᱟᱹᱰᱤᱧ ᱨᱟᱹᱜᱤ ᱪᱟᱵᱟ ᱟᱠᱟᱱᱟ ᱵᱟᱠᱷᱟᱡ ᱤᱧ ᱫᱚ᱾ ᱵᱩᱡᱷᱟᱹᱣ ᱥᱮ? ᱟᱞᱚᱢ ᱨᱟᱹᱜᱤᱜᱼᱟ ᱥᱮ᱾ ᱦᱳᱭ ᱛᱚᱵᱮ, ᱴᱷᱤᱠ ᱜᱮᱭᱟ ᱛᱚᱵᱮ᱾ ᱛᱚᱵᱮ ᱱᱤᱛᱚᱜ ᱠᱩᱥᱤᱧ ᱵᱩᱡᱷᱟᱹᱣ ᱠᱮᱜᱼᱟ᱾ ᱟᱢ ᱫᱚ ᱛᱚᱵᱮ ᱤᱧᱤᱡ ᱜᱮ, ᱦᱮᱸ? ᱦᱳᱭ᱾ ᱮ ᱩᱯᱟᱹᱞ ᱵᱟ? ᱦᱮᱸ, ᱠᱟᱨᱥᱟᱞᱟ᱾ ᱦᱮᱸ᱾ ᱜᱟᱯᱟ, ᱦᱮᱸ? ᱜᱟᱯᱟ ᱠᱟᱹᱴᱤᱡ ᱱᱚᱜᱼᱚ ᱱᱚᱝᱠᱟᱱ ᱚᱠᱛᱚ ᱨᱮᱜᱮ ᱦᱤᱡᱩᱜ ᱛᱟᱞᱟᱝ ᱢᱮᱥᱮ, ᱢᱤᱫᱴᱮᱡ ᱟᱨᱡᱮᱱᱴ ᱠᱟᱛᱷᱟ ᱢᱮᱱᱟᱜᱼᱟ᱾ ᱟᱨᱡᱮᱱᱴ ᱠᱟᱛᱷᱟ? ᱛᱮᱦᱮᱧ ᱢᱟ ᱠᱷᱟᱹᱞᱤᱢ ᱞᱚᱜᱚᱱᱚᱜ ᱠᱟᱱ ᱠᱷᱟᱹᱛᱤᱨᱤᱧ ᱟᱲᱟᱜ ᱜᱮᱫ ᱢᱮᱭᱟ, ᱵᱟᱠᱷᱟᱡ ᱫᱚ ᱤᱧ ᱫᱚ ᱟᱨᱦᱚᱸ ᱟᱹᱭᱩᱵ ᱫᱷᱟᱹᱵᱤᱡ ᱤᱧ ᱫᱚᱦᱚ ᱠᱮᱢᱟ ᱦᱩᱱᱟᱹᱝ ᱟᱹᱰᱤ ᱜᱟᱱ ᱨᱚᱯᱚᱲ ᱛᱮ᱾ ᱦᱮᱸ᱾ ᱵᱩᱡᱷᱟᱹᱣ? ᱟᱪᱪᱷᱟ, ᱴᱷᱤᱠ ᱜᱮᱭᱟ ᱛᱚᱵᱮ᱾ ᱦᱩᱭᱱᱟ? ᱟᱨ ᱱᱚᱝᱠᱟ ᱜᱮ ᱫᱩᱞᱟᱹᱲᱤᱧ ᱢᱮ, ᱦᱳᱭ ᱥᱮ? ᱟᱨ ᱟᱯᱮ ᱵᱩᱰᱷᱤ ᱱᱚᱝᱠᱟ ᱜᱮ ᱮᱲᱮ ᱮᱲᱮ ᱞᱟᱹᱭ ᱠᱟᱛᱮᱫ ᱦᱟᱸᱜ ᱦᱤᱡᱩᱜ ᱢᱮ᱾ ᱦᱳᱭ, ᱦᱳᱭ᱾ ᱢᱟ᱾ ᱴᱷᱤᱠ ᱜᱮᱭᱟ᱾ Oh no! ᱪᱮᱞᱮ ᱩᱯᱟᱹᱞ ᱵᱟᱵᱟ? ᱥᱮᱴᱮᱨ ᱟᱠᱟᱱᱟᱢ ᱵᱟ? ᱟᱨ ᱵᱟ ᱪᱮᱛᱟ, ᱦᱳᱭ᱾ ᱮ ᱴᱮᱢᱵᱚ, ᱪᱮᱫ ᱠᱷᱟᱹᱛᱤᱨ ᱮᱢ ᱦᱚᱦᱚ ᱠᱟᱹᱫᱤᱧᱟ ᱞᱟᱹᱭ ᱢᱮᱥᱮ? ᱦᱚᱦᱚ ᱠᱟᱜ ᱢᱮ ᱵᱟ᱾ ᱛᱮᱦᱮᱧ ᱢᱤᱫᱴᱤᱡ ᱟᱹᱰᱤ ᱪᱮᱦᱨᱟ ᱥᱚᱨᱯᱨᱟᱭᱤᱡᱽ ᱮᱢᱟᱢ ᱞᱟᱹᱜᱤᱫᱼᱟ᱾ ᱥᱚᱨᱯᱨᱟᱭᱤᱡᱽ? ᱦᱳᱭ᱾ ᱪᱮᱫ ᱞᱟᱹᱭ ᱢᱮᱥᱮ? ᱞᱟᱹᱭ? ᱵᱟᱝᱟ ᱥᱮ, ᱦᱟᱯᱮ ᱥᱮ, ᱠᱟᱹᱡ ᱛᱟᱺᱜᱤ ᱢᱮᱥᱮ᱾ ᱚᱱᱮ ᱚᱱᱠᱟ ᱤᱧ ᱫᱚᱢ ᱟᱹᱲᱤᱥ ᱦᱚᱪᱚᱧ ᱠᱟᱱᱟ᱾ ᱟᱫᱚ ᱮᱠᱞᱟ ᱜᱮᱢ ᱦᱮᱡ ᱟᱠᱟᱱᱟ? ᱦᱳᱭ, ᱮᱠᱞᱟ ᱜᱮ ᱯᱟᱨᱮ, ᱟᱢ ᱜᱮᱢ ᱦᱚᱦᱚ ᱟᱹᱫᱤᱧ ᱛᱮ ᱮᱠᱞᱟ ᱜᱤᱧ ᱦᱮᱡ ᱮᱱᱟ᱾ ᱦᱳᱭ, ᱦᱳᱭ, ᱦᱳᱭ᱾ ᱟᱫᱚ ᱪᱮᱫ ᱞᱟᱹᱭ ᱛᱮᱢ ᱦᱮᱡ ᱟᱠᱟᱱᱟ? ᱤᱧ ᱟᱞᱮ ᱵᱩᱰᱷᱤᱧ ᱞᱟᱹᱭ ᱠᱟᱫᱮᱭᱟ, ᱦᱳᱭ᱾ ᱤᱧ ᱫᱚ ᱚᱱᱛᱮ ᱴᱟᱺᱰᱤ ᱧᱚᱜ ᱠᱟᱹᱡ ᱤᱧ ᱪᱟᱞᱟᱜ ᱠᱟᱱᱟ᱾ ᱦᱳᱭ᱾ ᱱᱤᱛ ᱜᱤᱧ ᱦᱤᱡᱩᱜᱼᱟ ᱦᱟᱸᱜ᱾ ᱦᱳᱭ᱾ ᱟᱫᱚ ᱥᱚᱨᱯᱨᱟᱭᱤᱡᱽ ᱮᱢ ᱧᱮᱞᱟ? ᱦᱳᱭ, ᱧᱮᱞᱟᱹᱧ, ᱫᱮᱠᱷᱟᱣᱟᱹᱧ ᱢᱮᱥᱮ ᱞᱚᱜᱚᱱ᱾ ᱞᱚᱜᱚᱱ ᱛᱚ? ᱵᱟᱠᱷᱟᱱ ᱛᱮᱦᱮᱧ ᱫᱚ ᱵᱟᱹᱧ ᱫᱮᱠᱷᱟᱣᱟᱢᱟ᱾ ᱵᱟᱝᱟ᱾ ᱛᱮᱦᱮᱧ ᱜᱮ? ᱦᱮᱸ, ᱟᱢ ᱠᱩᱥᱤᱭᱟᱹᱧ ᱠᱟᱱᱟᱢ ᱥᱮ ᱵᱟᱝᱟ, ᱞᱟᱹᱭ ᱢᱮᱥᱮ᱾ ᱢᱮᱫ ᱡᱟᱹᱯᱤᱫ ᱢᱮ ᱢᱟ᱾ ᱢᱮᱫ ᱤᱧ ᱡᱟᱹᱯᱤᱫᱟ? ᱦᱮᱸ᱾ ᱢᱮᱫ ᱡᱟᱹᱯᱤᱫ ᱟᱛᱮ ᱫᱚ ᱚᱠᱟ ᱞᱮᱠᱟ? ᱟᱢ ᱡᱟᱹᱯᱤᱫ ᱢᱮ, ᱛᱟᱨᱯᱚᱨᱮ ᱟᱢ ᱢᱮᱫ ᱮᱢ ᱨᱟᱲᱟᱭᱟ, ᱧᱟᱢᱟᱢ᱾ ᱮᱱᱟ, ᱢᱮᱫ ᱮ ᱡᱟᱹᱯᱤᱫ ᱦᱚᱪᱚᱧ ᱠᱟᱱᱟ᱾ ᱟᱨ ᱦᱳᱭ᱾ ᱴᱷᱤᱠ ᱜᱮᱭᱟ, ᱵᱟᱠᱷᱟᱱ ᱫᱚ ᱵᱟᱹᱧ ᱞᱚᱜᱚᱱ, ᱞᱚᱜᱚᱱ, ᱞᱚᱜᱚᱱ᱾ ᱦᱚᱸ, ᱛᱚᱵᱮ ᱢᱟ᱾ ᱪᱮᱞᱮ? ᱧᱮᱞ ᱢᱮ᱾ ᱟᱞᱚᱢ ᱥᱟᱵᱟ, ᱟᱞᱚᱢ ᱥᱟᱵᱟ, ᱟᱞᱚᱢ ᱥᱟᱵᱟ, ᱥᱟᱵ ᱠᱟᱜ ᱢᱮ᱾ ᱟᱞᱚᱢ ᱥᱟᱵᱟ, ᱟᱞᱚᱢ ᱥᱟᱵᱟ᱾ ᱥᱟᱵ ᱠᱮᱜᱼᱟ᱾ ᱥᱟᱵ ᱩᱛᱟᱹᱨ ᱠᱮᱜᱼᱟ᱾ ᱰᱤᱥᱴᱟᱵ ᱠᱮᱜᱼᱟ᱾ ᱪᱮᱫ ᱠᱷᱟᱹᱛᱤᱨ, ᱪᱮᱫ ᱠᱷᱟᱹᱛᱤᱨ ᱚᱱᱟ ᱯᱟᱣᱰᱟᱨᱮᱢ ᱥᱟᱵ ᱠᱮᱜᱼᱟ? ᱵᱟᱲᱟᱭᱟᱢ ᱠᱟᱨᱥᱮᱞᱟ? ᱦᱮᱸ᱾ ᱱᱚᱣᱟ ᱥᱮ ᱟᱹᱰᱤ ᱪᱚᱨᱚᱠ ᱥᱚ ᱠᱟᱱᱟ᱾ ᱟᱫᱚ᱾ ᱛᱷᱩ, ᱛᱷᱩ, ᱱᱮ, ᱥᱟᱵ, ᱱᱮ᱾ ᱛᱷᱩ ᱠᱟᱣ ᱟᱹᱧ ᱢᱟ ᱱᱤᱛ ᱦᱟᱸᱜ᱾ ᱛᱷᱩ, ᱛᱷᱩ ᱜᱮ ᱥᱚᱣᱟ᱾ ᱮᱭ ᱠᱟᱨᱥᱮᱞᱟ, ᱦᱮᱸ᱾ ᱪᱮᱫ ᱮᱢ ᱛᱷᱩᱣᱟ ᱤᱧᱟᱹᱜ ᱯᱟᱣᱰᱟᱨ ᱫᱚ? ᱤᱧᱟᱹᱜ ᱜᱚᱨᱚᱡᱽ ᱛᱤᱧ ᱟᱹᱜᱩᱣᱟᱫᱮ ᱛᱟᱦᱮᱸᱫ ᱩᱯᱟᱹᱞ ᱱᱚᱣᱟ ᱯᱟᱣᱰᱟᱨ᱾ ᱚᱱᱟ ᱠᱷᱟᱹᱛᱤᱨ, ᱚᱱᱟ ᱠᱷᱟᱹᱛᱤᱨᱮᱢ ᱛᱟᱲᱟᱢ ᱟᱲᱟᱜ ᱠᱟᱱ ᱛᱟᱦᱮᱸᱫ ᱟᱹᱵᱤᱱ ᱢᱟᱥᱮ? ᱦᱳᱭ, ᱤᱧ ᱩᱯᱟᱹᱞ ᱟᱹᱰᱤ ᱫᱚᱢᱮ ᱜᱤᱧ ᱠᱩᱥᱤᱭᱟᱭ ᱛᱟᱦᱮᱸᱫ᱾ ᱱᱚᱣᱟ ᱟᱲᱮ ᱪᱮᱛᱟᱱ ᱠᱷᱚᱱ ᱤᱧ ᱠᱩᱦᱟᱹᱣ ᱢᱮᱭᱟ, ᱠᱩᱦᱟᱹᱣ ᱵᱚᱞᱚ ᱜᱚᱫ ᱠᱟᱢᱟ ᱞᱟᱝ ᱵᱷᱤᱛᱤᱨ᱾ ᱟᱢ ᱜᱤᱧ ᱢᱟᱱᱟ ᱞᱮᱫ ᱢᱮᱭᱟ ᱥᱮ, ᱱᱩᱭ ᱴᱚᱢᱵᱚᱜ ᱥᱟᱞᱟᱜ ᱫᱚ ᱟᱞᱚᱢ ᱨᱚᱯᱚᱲᱟ, ᱱᱩᱭ ᱫᱚ ᱟᱹᱰᱤ ᱵᱚᱫᱢᱟᱥ ᱦᱚᱲ ᱠᱟᱱᱟ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ, ᱟᱫᱚ ᱯᱟᱣᱰᱟᱨ ᱫᱮᱠᱷᱟᱣ ᱫᱤᱧ ᱠᱷᱟᱱ ᱥᱮ, ᱢᱚᱱᱮ ᱱᱚᱰᱮ ᱜᱮ ᱪᱟᱞᱟᱣ ᱟᱪᱪᱷᱟ, ᱴᱷᱤᱠ ᱜᱮᱭᱟ, ᱯᱟᱣᱰᱟᱨᱮᱢ ᱚᱡᱚᱜᱟ, ᱦᱮᱸ, ᱚᱡᱚᱜᱟ, ᱠᱟᱡᱚᱞ ᱠᱚᱢ ᱚᱡᱚᱜᱟ, ᱪᱮᱫ ᱛᱮᱢ ᱧᱮᱞᱚᱜᱼᱟ? ᱪᱤᱠᱟᱹᱢ ᱧᱮᱞᱚᱜ ᱠᱟᱱᱟ, ᱵᱮᱥ ᱥᱮ ᱠᱷᱟᱨᱟᱯ? ᱚᱲᱟᱜ ᱨᱮ ᱟᱨᱥᱤ ᱢᱮᱱᱟᱜ ᱛᱟᱭ ᱫᱚ? ᱵᱟᱝᱟ᱾ ᱵᱟᱹᱱᱩᱜ ᱛᱟᱭᱟ ᱟᱨᱥᱤ᱾ ᱟᱞᱮ ᱟᱨᱥᱤ ᱥᱮ ᱠᱮᱪᱟᱜ ᱪᱟᱵᱟ ᱟᱠᱟᱱᱟ᱾ ᱰᱟᱝᱨᱤ ᱞᱮᱵᱮᱫ ᱠᱮᱜᱼᱟᱭ ᱯᱟᱨᱟ᱾ ᱟᱫᱚ ᱨᱟᱴ ᱨᱩᱴ ᱥᱟᱰᱮᱭᱮᱱᱟ ᱢᱤᱫ ᱫᱤᱱ ᱦᱤᱞᱳᱜ ᱧᱤᱫᱟᱹ᱾ ᱩᱯᱟᱹᱞ, ᱟᱞᱚᱢ ᱪᱤᱱᱛᱟᱹᱭᱟ, ᱥᱮᱬᱟ ᱟᱨᱥᱤᱧ ᱟᱹᱜᱩᱣᱟᱢᱟ ᱱᱚᱣᱟ ᱫᱮᱵᱽᱥᱩᱲ ᱢᱮᱞᱟ ᱠᱷᱚᱱ᱾ ᱟᱹᱜᱩᱭᱟᱢ, ᱱᱚᱜᱼᱚᱭ, ᱱᱚᱜᱼᱚᱭ᱾ ᱤᱧᱤᱧ ᱟᱹᱜᱩ ᱠᱟᱜᱼᱟ ᱤᱧ᱾ ᱱᱚᱣᱟ ᱫᱚ ᱦᱩᱰᱤᱧ ᱟᱨᱥᱤ ᱠᱟᱱᱟ, ᱵᱩᱡᱷᱟᱹᱣ? ᱦᱩᱰᱤᱧ ᱟᱨᱥᱤ ᱨᱮᱦᱚᱸ ᱢᱮᱫ ᱦᱟᱸ ᱢᱟ ᱧᱮᱞᱚᱜ ᱠᱟᱱ ᱫᱚ᱾ ᱟᱢ ᱥᱟᱸᱜᱮ ᱥᱟᱸᱜᱮᱢ ᱠᱚᱴᱟ ᱜᱚᱫ ᱟᱱᱟ ᱵᱟ? ᱛᱚᱵᱮ ᱟᱫᱚ ᱤᱧᱟᱹᱜ ᱯᱟᱣᱰᱟᱨ ᱠᱟᱱᱟ ᱥᱮ? ᱟᱢᱟᱜ ᱯᱟᱣᱰᱟᱨ ᱨᱩᱯ ᱢᱟ ᱤᱧᱟᱹᱜ ᱛᱮ ᱧᱮᱞᱚᱜ ᱠᱟᱱᱟ ᱥᱮ? ᱧᱮᱞ ᱢᱮ, ᱧᱮᱞ ᱢᱮ ᱚᱠᱟ ᱞᱮᱠᱟᱢ ᱧᱮᱞᱚᱜ ᱠᱟᱱᱟ, ᱧᱮᱞ ᱢᱮ᱾ ᱟᱹᱰᱤ ᱪᱚᱨᱚᱠ ᱤᱧ ᱧᱮᱞᱚᱜ ᱠᱟᱱᱟ᱾ ᱟᱨ ᱛᱚᱵᱮ ᱪᱮ, ᱪᱚᱞᱚ ᱱᱤᱛ ᱱᱟᱜ ᱴᱷᱤᱠᱟᱹ ᱠᱮᱜᱼᱟ ᱨᱩᱯ ᱚᱠᱟ ᱞᱮᱠᱟ ᱧᱮᱞᱚᱜ ᱠᱟᱱ ᱛᱟᱭᱟ᱾ ᱛᱚᱵᱮ ᱫᱚ ᱦᱟᱸᱜ ᱤᱧ ᱪᱟᱞᱟᱜᱼᱟ ᱥᱮ? ᱫᱮᱞᱟ, ᱦᱳᱭ᱾ ᱫᱮᱞᱟ, ᱫᱮᱞᱟ, ᱫᱮᱞᱟ ᱞᱟᱝ ᱥᱮᱱᱚᱜᱼᱟ᱾ ᱦᱟᱯᱮ, ᱦᱮᱸ? ᱤᱧᱟᱹᱜ ᱦᱚᱸ ᱯᱟᱣᱰᱟᱨ ᱢᱮᱱᱟᱜ ᱫᱚ᱾ ᱦᱮᱸ? ᱤᱧᱟᱹᱜ ᱦᱚᱸ ᱯᱟᱣᱰᱟᱨ ᱢᱮᱱᱟᱜ ᱢᱮᱱᱫᱚ ᱟᱢ ᱦᱚᱸ᱾ ᱟᱨ ᱤᱧ ᱦᱚᱸ᱾ ᱦᱮᱸ? ᱤᱧ ᱫᱚ ᱚᱠᱚᱭ ᱥᱮᱫᱚᱜ ᱟᱹᱧ? ᱤᱧᱟᱹᱜ ᱯᱟᱣᱰᱟᱨ ᱠᱷᱟᱹᱛᱤᱨ ᱥᱮ ᱨᱩᱯ ᱫᱚ ᱧᱮᱞᱚᱜ ᱠᱟᱱᱟᱭ᱾ ᱨᱩᱯ ᱭᱟ, ᱩᱯᱟᱹᱞ ᱦᱚᱲᱟᱜ ᱪᱮᱫ ᱤᱧ ᱞᱟᱹᱭᱟ ᱢᱟᱥᱮ, ᱤᱧ ᱫᱚ ᱩᱯᱟᱹᱞ ᱵᱟᱦᱟ ᱦᱚᱞᱟ ᱯᱟᱨᱟ ᱠᱟᱛᱷᱟᱢ ᱮᱢᱟᱫᱤᱧ ᱛᱟᱦᱮᱸᱫ, ᱟᱞᱟᱝ ᱞᱟᱝ ᱫᱩᱞᱟᱹᱲᱟ, ᱛᱮᱦᱮᱧ ᱪᱤᱠᱟᱹᱛᱮ ᱠᱟᱛᱷᱟ ᱵᱟᱢ ᱫᱚᱦᱚᱭᱮᱫ ᱛᱟᱢᱟ? ᱠᱟᱛᱷᱟ ᱫᱚᱧ ᱫᱚᱦᱚᱭ ᱜᱮᱭᱟ, ᱦᱮᱸ᱾ ᱢᱮᱱᱠᱷᱟᱱ ᱟᱢ ᱢᱟ ᱟᱹᱨᱥᱤᱢ ᱟᱹᱜᱩᱣᱟᱫᱤᱧᱟ, ᱛᱚᱵᱮ? ᱮ ᱵᱟᱵᱟ ᱯᱟᱹᱣᱨᱟᱹ ᱟᱹᱜᱩᱣᱟᱫᱤᱧᱟ᱾ ᱦᱮᱸ᱾ ᱟᱫᱚ ᱚᱠᱚᱭᱤᱧ ᱠᱩᱥᱤᱭᱟᱵᱮᱱᱟ ᱞᱟᱹᱭ ᱵᱤᱱ ᱥᱮ? ᱤᱧ ᱠᱩᱥᱤ ᱢᱮᱭᱟ, ᱵᱩᱡᱷᱟᱹᱣ ᱠᱮᱜᱼᱟᱢ? ᱢᱤᱫ ᱫᱷᱟᱨᱮ, ᱢᱤᱫ ᱱᱚᱛᱮ ᱢᱮ, ᱛᱟᱯᱟᱢ ᱧᱚᱜ ᱞᱮᱱ ᱜᱮᱞᱤᱧ᱾ ᱱᱚᱣᱟ ᱠᱚ ᱥᱟᱵ᱾ ᱚᱠᱚᱭ ᱞᱤᱧ ᱫᱟᱲᱮᱜᱼᱟ? ᱦᱮᱸ, ᱦᱟᱯᱮ, ᱟᱞᱚᱢ ᱯᱟᱨᱚᱢᱚᱜᱼᱟ᱾ ᱱᱚᱰᱮ ᱚᱠᱚᱭ ᱞᱤᱧ ᱩᱯᱟᱹᱞ ᱦᱟᱱᱟ ᱫᱷᱟᱨᱮ ᱪᱟᱞᱟᱜ ᱫᱟᱲᱮᱜᱼᱟ, ᱩᱱᱤ ᱴᱷᱮᱡ ᱦᱟᱸᱜ, ᱦᱮᱸ᱾ ᱦᱩᱭᱱᱟ? ᱛᱟᱯᱟᱢ᱾ ᱦᱮᱸ, ᱛᱟᱯᱟᱢᱚᱜ ᱜᱮᱭᱟᱞᱟᱝ ᱠᱟᱹᱴᱤᱡ, ᱠᱟᱹᱴᱤᱡ ᱞᱟᱝ ᱛᱟᱯᱟᱢ᱾ ᱟᱢ ᱫᱚ ᱵᱟᱢ ᱫᱟᱲᱮᱭᱟᱜᱼᱟ᱾ ᱦᱮᱸ, ᱧᱮᱞᱟᱞᱟᱝ ᱛᱟᱯᱚᱨ ᱚᱠᱟ ᱞᱮᱠᱟ ᱵᱟᱝᱨᱩ ᱜᱮᱢ ᱧᱮᱞᱤᱧ ᱠᱟᱱ ᱛᱮᱢ ᱛᱟᱣᱟᱜ ᱜᱚᱫᱤᱧᱟ ᱪᱮ? ᱛᱟᱯᱟᱢ, ᱛᱟᱯᱟᱢ ᱫᱚ ᱵᱟᱝᱟ᱾ ᱟᱫᱚ? ᱟᱡ ᱚᱠᱚᱭ ᱴᱷᱮᱱ ᱢᱚᱱᱮ ᱢᱮᱱᱟᱜ ᱛᱟᱭᱟ, ᱵᱩᱡᱷᱟᱹᱣ ᱢᱚᱱᱮ ᱫᱚ ᱵᱟᱝᱟ, ᱛᱟᱯᱟᱢ, ᱛᱟᱯᱟᱢ ᱧᱚᱜᱚᱜ ᱜᱮᱭᱟᱞᱟᱝ᱾ ᱩᱯᱟᱹᱞ, ᱴᱷᱮᱞᱟᱭᱤᱧ ᱢᱮᱥᱮ, ᱩᱯᱟᱹᱞ, ᱴᱷᱮᱞᱟ, ᱦᱳᱭ, ᱚᱱᱠᱟ ᱴᱷᱮᱞᱟᱭ᱾ ᱦᱟᱱᱛᱮ ᱠᱷᱚᱱᱮ ᱴᱷᱮᱞᱟᱣ ᱠᱮᱫᱟ᱾ ᱤᱧ ᱥᱮᱫ ᱢᱤᱫ ᱫᱷᱟᱣ, ᱤᱧ ᱥᱮᱫ ᱢᱤᱫ ᱫᱷᱟᱣ, ᱦᱳᱭ᱾ ᱚᱛᱟ ᱩᱛᱟᱹᱨ, ᱚᱠᱚᱭ ᱵᱤᱱ ᱫᱟᱲᱮᱭᱟᱜᱼᱟ? ᱚᱛᱟ ᱩᱛᱟᱹᱨ ᱠᱮᱫᱤᱧ, ᱚᱛᱟ ᱩᱛᱟᱹᱨ ᱠᱮᱫᱤᱧ᱾ ᱚᱛᱟ ᱠᱮᱫᱮᱭᱟᱢ, ᱚᱛᱟ ᱠᱮᱫᱮᱭᱟᱢ᱾ ᱟᱵᱮ, ᱟᱵᱮ, ᱟᱹᱵᱤᱱ ᱢᱟ, ᱟᱹᱵᱤᱱ ᱢᱟ, ᱚᱠᱚᱭ ᱵᱤᱱ ᱫᱟᱲᱮᱭᱮᱱᱟ ᱟᱫᱚ? ᱟᱵᱮ, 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 ᱱᱚᱝᱠᱟ ᱵᱷᱤᱸᱫᱟᱹᱲ ᱵᱷᱤᱸᱫᱟᱹᱲ ᱠᱚᱫᱚ ᱵᱟᱝ, ᱵᱟᱡᱟᱣ ᱧᱚᱜ ᱠᱟᱱᱟ᱾ ᱩᱦ, ᱵᱟᱡᱟᱣ ᱧᱚᱜ ᱠᱟᱱᱟ᱾ ᱩᱦ᱾ ᱵᱟᱡᱟᱣ ᱮᱱᱟ? ᱟᱫᱚ ᱞᱟᱹᱭ ᱵᱤᱱ ᱥᱮ, ᱚᱠᱚᱭᱤᱧ ᱦᱩᱭᱩᱜᱼᱟ ᱱᱤᱛᱚᱜ ᱫᱚ? ᱦᱮᱸ? ᱚᱠᱚᱭ? ᱟᱢ ᱟᱫᱚ ᱟᱹᱰᱤ ᱪᱚᱨᱚᱠᱮᱢ ᱧᱮᱞᱚᱜ ᱠᱟᱱᱟ ᱥᱟᱡᱟᱣ ᱟᱛᱮᱫ ᱵᱟ᱾ ᱚᱠᱚᱭ ᱱᱚᱝᱠᱟᱢ ᱥᱟᱡᱟᱜ ᱠᱷᱟᱱ ᱤᱧ ᱫᱚ ᱦᱟᱸᱜ ᱤᱧ ᱫᱟᱹᱲᱟ ᱟᱢ ᱧᱮᱞᱛᱮ, ᱵᱩᱡᱷᱟᱹᱣ ᱠᱮᱜᱼᱟᱢ? ᱪᱮᱫᱟᱜ? ᱪᱚᱨᱚᱠ ᱵᱟᱹᱧ ᱧᱮᱞᱚᱜ ᱠᱟᱱᱛᱮ? ᱴᱟᱢᱵᱟ, ᱟᱢ ᱜᱮ ᱞᱟᱹᱭ ᱢᱮᱥᱮ, ᱤᱧ ᱪᱚᱨᱚᱠ ᱵᱟᱹᱧ ᱧᱮᱞᱚᱜ ᱪᱚᱨᱚᱠᱮᱢ ᱧᱮᱞᱚᱜᱼᱟ, ᱟᱢᱟᱜ ᱠᱟᱹᱡ᱾ ᱦᱟᱯᱮ ᱱᱚᱛᱮ ᱦᱤᱡᱩᱜ ᱢᱮ, ᱚᱠᱟᱨᱮᱢ ᱪᱟᱞᱟᱣ ᱜᱚᱫᱚᱜ ᱠᱟᱱᱟ? ᱪᱮᱫ ᱠᱟᱹᱡ, ᱪᱮᱫ ᱠᱟᱹᱡ? ᱦᱮᱸ? ᱟᱸᱡᱚᱢ ᱢᱮ, ᱩᱯᱟᱹᱞ ᱵᱟᱦᱟ᱾ ᱦᱮᱸ᱾ ᱱᱤᱭᱟᱹ ᱫᱷᱟᱣ, ᱦᱮᱸ? ᱱᱤᱭᱟᱹ ᱫᱷᱟᱣ ᱥᱳᱱᱟᱢᱩᱱᱤ ᱚᱯᱮᱨᱟ ᱧᱮᱧᱮᱞ ᱞᱟᱝ ᱥᱮᱱᱚᱜᱼᱟ, ᱫᱮᱵᱽᱥᱩᱨ ᱡᱟᱛᱨᱟ ᱨᱮᱠᱚ ᱯᱚᱠᱟᱭᱟ᱾ ᱦᱮᱸ, ᱱᱩᱭ ᱴᱷᱮᱡ ᱫᱚ ᱴᱤᱠᱤᱴ ᱯᱩᱭᱥᱟᱹ ᱦᱚᱸ ᱵᱟᱹᱱᱩᱜᱼᱟ᱾ ᱟᱨ ᱢᱟᱞᱯᱳᱣᱟ ᱞᱟᱹᱰᱩ ᱠᱚ ᱦᱟᱛᱟᱣ ᱢᱮ᱾ ᱡᱚᱛᱚ ᱞᱟᱹᱰᱩ᱾ ᱟᱢ ᱪᱮᱫ ᱡᱟᱛᱨᱟᱢ ᱧᱮᱞ ᱦᱚᱪᱚᱭ? ᱟᱹᱫᱤᱢ ᱢᱚᱦᱚᱞ ᱡᱟᱨᱯᱟ ᱚᱯᱮᱨᱟ᱾ ᱡᱟᱨᱯᱟ ᱚᱯᱮᱨᱟ᱾ ᱚᱱᱟ ᱦᱚᱸᱭ ᱯᱚᱠᱟᱭ᱾ ᱟᱫᱚ ᱱᱚᱣᱟ ᱦᱚᱸ᱾ ᱵᱩᱡᱷᱟᱹᱣ ᱥᱮ? 27 ᱛᱟᱹᱨᱤᱠᱷ ᱢᱮᱱᱟᱭᱟ᱾ 27 ᱛᱟᱹᱨᱤᱠᱷ᱾ ᱦᱳᱭ᱾ ᱟᱢ ᱛᱤᱥᱚᱜ, ᱟᱢ ᱛᱤᱥᱚᱜ? ᱤᱧ ᱫᱚ ᱚᱠᱟ ᱛᱟᱹᱨᱤᱠᱷ ᱛᱟᱨ ᱵᱟᱹᱧ ᱵᱟᱲᱟᱭᱟ᱾ ᱵᱟᱭ ᱵᱟᱲᱟᱭᱟ ᱛᱟᱹᱨᱤᱠᱷ, ᱩᱱᱤ ᱪᱤᱠᱟᱹᱛᱮ ᱡᱟᱛᱨᱟ ᱧᱮᱞ ᱦᱚᱪᱚ ᱢᱮᱭᱟ? ᱵᱟᱝ ᱤᱧ ᱵᱟᱲᱟᱭᱟ, ᱯᱳᱥᱴᱟᱨ ᱤᱧ ᱧᱮᱞ ᱠᱟᱜᱼᱟ, ᱚᱸᱰᱮ ᱠᱚ ᱢᱟᱨᱟᱣ ᱞᱮᱜᱼᱟ ᱥᱳᱱᱟᱢᱩᱱᱤ ᱚᱯᱮᱨᱟ᱾ ᱟᱫᱚ ᱚᱠᱟ ᱛᱟᱹᱨᱤᱠᱷ ᱚᱱᱟ ᱫᱚ ᱵᱟᱹᱧ ᱧᱮᱞ ᱠᱟᱜᱼᱟ᱾ ᱟᱪᱪᱷᱟ᱾ ᱡᱟᱦᱟᱸ ᱛᱟᱹᱨᱤᱠᱷ ᱜᱮ ᱦᱟᱸᱜ ᱢᱤᱫ ᱫᱤᱱ ᱤᱧ ᱧᱮᱞ ᱦᱚᱪᱚ ᱢᱮᱭᱟ᱾ ᱟᱪᱪᱷᱟ, ᱡᱟᱦᱟᱸ ᱛᱟᱹᱨᱤᱠᱷ᱾ ᱴᱮᱢᱵᱚ ᱪᱟᱞᱟᱜ ᱟᱞᱟᱝ, ᱦᱳᱭ, ᱟᱞᱟᱝ ᱟᱹᱫᱤᱢ ᱟᱨᱦᱚᱸ ᱞᱟᱝ, ᱦᱟᱯᱮ, ᱚᱱᱛᱮ ᱜᱮ ᱪᱟᱞᱟᱜ ᱠᱟᱱᱟᱭ ᱥᱟᱨᱟ ᱜᱷᱟᱹᱲᱤᱡ ᱟᱡ ᱫᱚ ᱴᱮᱢᱵᱚ ᱴᱷᱮᱱ ᱜᱮ᱾ ᱤᱧᱤᱧ ᱧᱮᱞ ᱦᱚᱪᱚ ᱢᱮᱭᱟ ᱞᱟᱹᱭ ᱠᱮᱜᱼᱟ᱾ ᱟᱢ ᱢᱟ ᱛᱤᱥ ᱮᱢ ᱧᱮᱞ ᱦᱚᱪᱚᱭᱟ, ᱚᱱᱟ ᱢᱟ ᱵᱟᱢ ᱞᱟᱹᱭ ᱞᱮᱫ᱾ ᱴᱮᱢᱵᱚ ᱠᱷᱟᱱᱮ ᱞᱟᱹᱭ ᱠᱮᱜᱼᱟ᱾ 27 ᱛᱟᱹᱨᱤᱠᱷ ᱢᱟᱲᱟᱝ ᱨᱤᱧ ᱧᱮᱞ ᱦᱚᱪᱚ ᱢᱮᱭᱟ, ᱜᱮᱨᱮᱱᱴᱤ ᱧᱟᱢᱚᱜᱼᱟ᱾ 27 ᱛᱟᱹᱨᱤᱠᱷ ᱢᱟᱲᱟᱝ᱾ ᱪᱚᱞᱚ ᱛᱚᱵᱮ, ᱦᱳᱭ, ᱦᱳᱭ᱾ ᱠᱟᱨᱥᱮᱞᱟ ᱜᱤᱧ ᱠᱩᱥᱤᱭᱟᱭᱟ ᱤᱧ ᱫᱚ᱾ ᱴᱷᱤᱠ ᱜᱮ᱾ ᱴᱮᱢᱵᱚ, ᱱᱚᱣᱟ ᱯᱟᱣᱰᱟᱨ ᱫᱚ ᱟᱫᱚ ᱵᱟᱹᱧ ᱮᱢᱟᱢᱟ, ᱦᱳᱭ᱾ ᱦᱳᱭ᱾ ᱤᱫᱤ ᱛᱚᱨᱟᱭ ᱤᱧ᱾ ᱦᱳᱭ᱾ ᱤᱧ ᱡᱟᱛᱨᱟ ᱧᱮᱞ ᱦᱚᱪᱚ ᱢᱮ ᱫᱚ᱾ ᱟᱹᱰᱤ ᱵᱤᱨᱚᱠᱛᱤ ᱦᱩᱭᱱᱟ᱾ ᱮᱢᱟᱢ ᱠᱟᱱᱟ ᱞᱟᱝ, ᱮᱢᱟᱢ ᱠᱟᱱᱟ ᱞᱟᱝ, ᱟᱢ ᱢᱟᱹᱜᱤ ᱫᱚ ᱱᱚᱰᱮ ᱦᱮᱡ ᱠᱟᱛᱮ ᱠᱚᱲᱟ ᱥᱟᱞᱟᱜ ᱮᱢ ᱠᱷᱤᱞᱰᱩᱭᱮᱫᱼᱟ ᱵᱟᱝ? ᱦᱮᱸ? ᱜᱟᱰᱟ ᱫᱷᱟᱨᱮ ᱮᱠᱞᱟ ᱠᱩᱲᱤ ᱜᱤᱫᱽᱨᱟᱹᱢ ᱦᱮᱡ ᱟᱠᱟᱱ ᱛᱮ ᱱᱚᱰᱮ ᱠᱚᱲᱟ ᱥᱟᱞᱟᱜ ᱮᱢ ᱠᱷᱤᱴᱤ ᱠᱷᱤᱴᱤᱜ ᱠᱟᱱᱟ ᱵᱟᱝ? ᱦᱮᱸ? ᱵᱟᱢ ᱵᱩᱡᱷᱟᱹᱣ ᱠᱟᱫᱤᱧᱟ ᱚᱠᱟ ᱞᱮᱠᱟᱱ ᱧᱩᱛ ᱪᱟᱵᱟᱭᱮᱱ ᱜᱮᱭᱟ, ᱟᱢ ᱫᱚ ᱚᱲᱟᱜ ᱠᱚᱫᱚᱢ ᱪᱟᱞᱟᱜᱼᱟ ᱥᱮ ᱵᱟᱝᱟ ᱢᱟᱥᱮ ᱞᱟᱹᱭ ᱢᱮ? ᱮᱢᱟᱢ ᱠᱟᱱᱟ, ᱚᱠᱟ ᱞᱮᱠᱟᱢ ᱵᱷᱟᱹᱵᱤ ᱠᱟᱫᱤᱧᱟ ᱱᱟ? ᱮᱢᱟᱢ ᱠᱟᱱᱟ ᱞᱟᱝ, ᱮᱢᱟᱢ ᱠᱟᱱᱟ᱾ ᱦᱟᱹᱱᱤ ᱟᱯᱮ ᱵᱩᱰᱷᱤ ᱦᱤᱡᱩᱜ ᱠᱟᱱᱟ, ᱟᱯᱮ ᱵᱩᱰᱷᱤ ᱦᱤᱡᱩᱜ ᱠᱟᱱᱟ᱾ ᱳ, ᱥᱟᱹᱨᱤ, ᱥᱟᱹᱨᱤ᱾ ᱦᱟᱯᱮ, ᱦᱟᱯᱮ, ᱴᱮᱢᱵᱚ ᱪᱷᱟᱲᱟ ᱛᱟᱢᱟ, ᱴᱮᱢᱵᱚ ᱦᱟᱯᱮ ᱫᱟᱞᱮᱭᱟ, ᱟᱞᱟᱝ ᱫᱚ ᱱᱚᱛᱮ ᱞᱟᱝ ᱫᱟᱹᱲᱟ, ᱴᱮᱢᱵᱚ ᱫᱚ ᱚᱸᱰᱮ ᱛᱟᱦᱮᱸ ᱦᱚᱪᱚ᱾